ᱯᱩᱭᱞᱩ ᱨᱮ ᱥᱟᱱᱟᱢ ᱠᱚ ᱡᱚᱦᱟᱨ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱢᱩᱠᱮᱥ RDX ᱴᱩᱰᱩ ᱚᱱᱟ ᱥᱟᱶᱛᱮ ᱥᱩᱥᱟᱝᱠ ᱴᱩᱰᱩ ᱤᱫᱤ ᱠᱟᱛᱮ᱾ ᱱᱤᱛ ᱡᱟᱦᱟᱸ ᱞᱮᱠᱟ ᱵᱚᱱ ᱵᱟᱲᱟᱭ ᱜᱮᱭᱟ ᱡᱮ ᱞᱟᱫᱟᱠᱷ ᱨᱮ ᱫᱚᱢᱮ ᱡᱟᱹᱥᱛᱤ ᱠᱚ ᱯᱨᱚᱴᱮᱥᱴ ᱮᱫᱟ ᱟᱹᱫᱤᱵᱟᱹᱥᱤ ᱠᱚ, ᱪᱮᱫᱟᱜ ᱥᱮ ᱚᱸᱰᱮᱱ ᱠᱚ ᱟᱹᱫᱤᱵᱟᱹᱥᱤ ᱠᱚᱠᱚ ᱢᱮᱱ ᱮᱫᱟ ᱡᱮ ᱟᱠᱚ ᱥᱤᱠᱥ ᱥᱤᱰᱩᱞ ᱠᱚ ᱧᱟᱢ ᱢᱟ ᱢᱮᱱᱛᱮ, ᱢᱮᱱᱠᱷᱟᱱ ᱫᱚ ᱥᱚᱨᱠᱟᱨ ᱥᱤᱠᱥ ᱥᱤᱰᱩᱞ ᱵᱟᱝ ᱮ ᱮᱢᱟ ᱠᱚ ᱠᱟᱱᱟᱭ᱾ ᱛᱚ ᱱᱚᱣᱟ ᱠᱚ ᱤᱫᱤ ᱠᱟᱛᱮ ᱜᱮ ᱫᱚᱢᱮ ᱡᱟᱹᱥᱛᱤ ᱠᱚ ᱯᱨᱚᱴᱮᱥᱴ ᱮᱫᱟ ᱟᱨ ᱚᱱᱟ ᱯᱨᱚᱴᱮᱥᱴ ᱨᱮ ᱥᱳᱱᱟᱢ ᱣᱟᱝᱪᱩᱠ ᱦᱚᱸ ᱥᱮᱴᱮᱨ ᱨᱮ ᱢᱮᱱᱟᱭᱟ ᱥᱮ ᱥᱮᱞᱮᱫ ᱟᱠᱟᱱᱟᱭ᱾ ᱟᱨ ᱡᱟᱦᱟᱸᱭ ᱠᱚ ᱥᱳᱱᱟᱢ ᱣᱟᱝᱪᱩᱠ ᱵᱟᱝ ᱵᱚᱱ ᱴᱷᱤᱠᱟᱹᱭᱟ, ᱛᱚ ᱩᱱᱠᱩ ᱠᱚᱧ ᱢᱮᱛᱟ ᱵᱚᱱ ᱠᱟᱱᱟ, ᱡᱟᱦᱟᱸ ᱞᱮᱠᱟ ᱫᱚ ᱛᱷᱨᱤ ᱤᱰᱤᱭᱴᱥ ᱢᱩᱵᱷᱤ ᱵᱚᱱ ᱧᱮᱞ ᱟᱠᱟᱫᱟ, ᱢᱮᱱᱠᱷᱟᱱ ᱛᱷᱨᱤ ᱤᱰᱤᱭᱴᱥ ᱢᱩᱵᱷᱤ ᱡᱟᱦᱟᱸᱭ ᱴᱷᱮᱱ ᱠᱷᱚᱱᱟᱜ ᱤᱱᱥᱯᱟᱭᱟᱨ ᱠᱟᱛᱮ ᱠᱚ ᱛᱮᱭᱟᱨ ᱟᱠᱟᱫᱟ, ᱡᱟᱦᱟᱸᱭᱟᱜ ᱠᱟᱹᱦᱱᱤ ᱤᱱᱥᱯᱟᱭᱟᱨ ᱠᱟᱛᱮ ᱠᱚ ᱛᱮᱭᱟᱨ ᱟᱠᱟᱫᱟ, ᱩᱱᱤ ᱫᱚ ᱦᱩᱭᱩᱜ ᱠᱟᱱᱟᱭ ᱥᱳᱱᱟᱢ ᱣᱟᱝᱪᱩᱠ᱾ ᱛᱚ ᱱᱚᱣᱟ ᱠᱚ ᱤᱫᱤ ᱠᱟᱛᱮ ᱜᱮ ᱢᱩᱠᱮᱥ RDX ᱴᱩᱰᱩ ᱫᱟᱫᱟ ᱟᱡ ᱢᱤᱫ ᱯᱷᱮᱥᱵᱩᱠ ᱨᱮ ᱯᱳᱥᱴ ᱟᱠᱟᱫᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ, ᱡᱟᱦᱟᱸ ᱨᱮᱫᱚᱭ ᱢᱮᱱᱫᱟᱭ, "ᱯᱞᱤᱡ ᱥᱟᱯᱳᱨᱴ ᱥᱳᱱᱟᱢ ᱣᱟᱝᱪᱩᱠ᱾" ᱱᱚᱣᱟ ᱥᱟᱶᱛᱮ ᱡᱟᱦᱟᱸ ᱥᱩᱥᱟᱝᱠ ᱴᱩᱰᱩ ᱦᱚᱸ ᱟᱡᱟᱜ ᱠᱟᱛᱷᱟᱭ ᱫᱚᱦᱚ ᱠᱮᱫᱟᱭ, ᱡᱟᱦᱟᱸ ᱞᱮᱠᱟ ᱫᱚ ᱱᱤᱛ ᱥᱩᱥᱟᱝᱠ ᱴᱩᱰᱩ ᱥᱟᱢᱟᱡᱤᱠ ᱢᱩᱫᱽᱫᱟ ᱤᱫᱤ ᱠᱟᱛᱮ ᱟᱭᱢᱟ ᱜᱟᱱ ᱠᱟᱛᱷᱟᱭ ᱫᱚᱦᱚᱭᱮᱫᱟᱭ᱾ ᱛᱚ ᱥᱩᱥᱟᱝᱠ ᱴᱩᱰᱩ ᱪᱮᱫ ᱮ ᱢᱮᱱ ᱮᱫᱟᱭ, ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱛᱷᱨᱤ ᱤᱰᱤᱭᱴ ᱥᱤᱱᱮᱢᱟ ᱥᱟᱱᱟᱢ ᱠᱚᱯᱮ ᱧᱮᱞ ᱟᱠᱟᱫᱟ, ᱚᱞ ᱚᱵᱷᱟᱨ ᱫᱟ ᱤᱱᱰᱤᱭᱟ ᱦᱤᱴ ᱟᱠᱟᱱᱟ᱾ ᱡᱟᱦᱟᱸᱭ ᱧᱩᱛᱩᱢ ᱛᱮ, ᱡᱟᱦᱟᱸᱭ ᱠᱷᱚᱱ ᱤᱱᱥᱯᱟᱭᱟᱨ ᱠᱟᱛᱮ ᱱᱚᱣᱟ ᱛᱷᱨᱤ ᱤᱰᱤᱭᱴ ᱥᱤᱱᱮᱢᱟ ᱠᱚ ᱵᱮᱱᱟᱣ ᱞᱮᱫᱟ, ᱩᱱᱤ ᱫᱚ ᱦᱩᱭᱩᱜ ᱠᱟᱱᱟ ᱥᱳᱱᱟᱢ ᱣᱟᱝᱪᱩᱠ, ᱡᱟᱦᱟᱸᱭ ᱛᱮᱦᱮᱧ 21st ᱰᱮ ᱥᱮᱱᱚᱜ ᱠᱟᱱ ᱛᱟᱭᱟ, ᱩᱱᱤ ᱯᱷᱟᱥᱴ ᱫᱟᱭ᱾ ᱵᱤᱠᱚᱡᱽ ᱡᱟᱦᱟᱸ ᱯᱨᱚᱢᱤᱥ ᱠᱚ ᱞᱟᱫᱟᱠᱷ ᱞᱟᱹᱜᱤᱫ ᱠᱚ ᱠᱚᱨᱟᱣ ᱞᱮᱫᱟ ᱜᱚᱵᱷᱚᱨᱱᱢᱮᱱᱴ, ᱥᱮᱱᱴᱨᱟᱞ ᱜᱚᱵᱷᱚᱨᱱᱢᱮᱱᱴ, ᱚᱱᱟ ᱵᱟᱭ ᱮᱢ ᱟᱠᱟᱫ ᱠᱚᱣᱟ᱾ ᱟᱨ ᱛᱮᱦᱮᱧ ᱧᱮᱞ ᱯᱮ, ᱚᱠᱚᱭ ᱦᱚᱸ ᱯᱟᱛᱛᱟ ᱵᱟᱠᱚ ᱮᱢᱟᱭ ᱠᱟᱱᱟ᱾ ᱩᱱᱤ ᱯᱤᱥᱯᱷᱩᱞᱤ ᱯᱨᱚᱴᱮᱥᱴ ᱫᱟᱭ, ᱯᱷᱟᱥᱴ ᱫᱟᱭ, 21 ᱫᱤᱱ ᱦᱩᱭᱱᱟ, ᱚᱠᱚᱭ ᱯᱟᱛᱛᱟ ᱵᱟᱠᱚ ᱮᱢᱟᱭ ᱠᱟᱱᱟ᱾ ᱱᱤᱛᱚᱜ ᱜᱮ ᱱᱤᱛᱚᱜ ᱪᱷᱟᱯᱲᱤ ᱤᱭᱩᱴᱩᱵᱟᱨ ᱡᱟᱦᱟᱱᱟᱜ ᱠᱚᱨᱟᱣ ᱠᱮᱭᱟᱭ, ᱡᱟᱦᱟᱱᱟᱜ ᱞᱟᱹᱭ ᱠᱮᱭᱟᱭ, ᱡᱟᱦᱟᱸᱭ ᱥᱮᱞᱤᱵᱨᱤᱴᱤ ᱡᱟᱦᱟᱱᱟᱜ ᱠᱚ ᱞᱟᱹᱭ ᱠᱮᱭᱟ, ᱱᱤᱛᱚᱜ ᱜᱮ ᱯᱩᱨᱟᱹ ᱤᱱᱰᱤᱭᱟ ᱛᱳᱞᱯᱟᱲ ᱠᱚᱜᱼᱟ, ᱠᱤᱱᱛᱩ ᱩᱱᱤ ᱠᱳᱱᱳ ᱯᱟᱛᱛᱟ ᱵᱟᱠᱚ ᱮᱢᱟᱭ ᱠᱟᱱᱟ᱾ ᱟᱭ ᱥᱮᱞᱩᱴ ᱦᱤᱢ ᱡᱮ ᱩᱱᱤ ᱛᱤᱱᱟᱹᱜ ᱵᱷᱟᱜᱮ ᱠᱤᱪᱷᱩ ᱠᱚᱨᱟᱣ ᱠᱟᱫᱟᱭ ᱞᱟᱭᱤᱯᱷ ᱨᱮ᱾ ᱟᱯᱮ ᱡᱩᱫᱤ ᱥᱮᱱ ᱠᱟᱛᱮ ᱜᱩᱜᱩᱞ ᱨᱮ ᱥᱟᱨᱪ ᱠᱟᱛᱮ ᱯᱮ ᱧᱮᱞᱟ, ᱧᱟᱢ ᱫᱟᱲᱮᱭᱟᱜᱼᱟ ᱯᱮ᱾ ᱟᱨᱢᱤ ᱞᱟᱹᱜᱤᱫ, ᱫᱮᱥ ᱞᱟᱹᱜᱤᱫ ᱟᱹᱰᱤ ᱠᱤᱪᱷᱩ, ᱞᱟᱫᱟᱠᱷ ᱞᱟᱹᱜᱤᱫ ᱟᱹᱰᱤ ᱠᱤᱪᱷᱩ ᱠᱚᱨᱟᱣ ᱠᱟᱫᱟ, ᱠᱤᱱᱛᱩ ᱪᱮᱫ ᱢᱩᱞᱞᱚ ᱛᱮᱦᱮᱧ ᱧᱟᱢ ᱮᱫᱟ? ᱪᱮᱫ ᱦᱚᱸ ᱵᱟᱝ᱾ ᱚᱠᱟᱴᱟᱜ ᱠᱚ ᱯᱨᱚᱢᱤᱥ ᱠᱟᱣᱫᱮᱭᱟ, ᱚᱱᱟ ᱦᱚᱸ ᱥᱤᱴᱤᱡᱮᱱ ᱚᱯᱷ ᱟᱵᱚᱨᱮᱱ ᱞᱟᱫᱟᱠᱷ ᱵᱟᱠᱚ ᱮᱢᱟ ᱠᱚ ᱠᱟᱱᱟ᱾ ᱛᱚ ᱚᱱᱟ ᱠᱷᱟᱹᱛᱤᱨ ᱛᱮ ᱤᱧ ᱢᱤᱫᱴᱟᱝ ᱟᱯᱮ ᱮᱰᱵᱷᱟᱭᱤᱥ ᱤᱧ ᱮᱢᱟ ᱯᱮᱭᱟ, ᱢᱤᱫᱴᱟᱝ ᱤᱧ ᱴᱷᱮᱱ ᱛᱚᱨᱚᱯ ᱠᱷᱚᱱ ᱢᱤᱫᱴᱟᱝ ᱚᱯᱤᱱᱤᱭᱚᱱ, ᱡᱮ ᱧᱮᱞ ᱯᱮ, ᱱᱚᱣᱟ ᱡᱩᱜᱽ ᱡᱟᱦᱟᱸ ᱥᱮᱴᱮᱨ ᱠᱟᱱᱟ ᱥᱮ, ᱩᱱᱟᱹᱜ ᱯᱤᱥᱯᱷᱩᱞ ᱯᱨᱚᱴᱮᱥᱴ ᱞᱮᱠᱷᱟᱱ ᱪᱮᱫ ᱛᱮ ᱵᱟᱝ ᱦᱩᱭᱩᱜᱼᱟ, ᱪᱮᱫ ᱛᱮ ᱵᱟᱝ ᱦᱩᱭᱩᱜᱼᱟ᱾ ᱚᱠᱚᱭ ᱦᱚᱸ ᱟᱢ ᱫᱚ ᱯᱟᱛᱛᱟ ᱵᱟᱠᱚ ᱮᱢᱟ᱾ ᱡᱟᱦᱟᱸ ᱛᱤᱱ ᱜᱷᱟᱹᱲᱤᱡ ᱟᱢ ᱵᱷᱟᱭᱞᱮᱱᱥ ᱵᱟᱢ ᱠᱚᱨᱟᱣᱟ᱾ ᱤᱧ ᱫᱚ ᱵᱟᱹᱧ ᱥᱟᱯᱳᱨᱴ ᱮᱫᱟ ᱵᱷᱟᱭᱞᱮᱱᱥ, ᱡᱮ ᱵᱷᱟᱭᱞᱮᱱᱥ ᱠᱚᱨᱟᱣ ᱢᱮ᱾ ᱤᱧ ᱞᱟᱹᱭᱫᱟᱹᱧ ᱱᱚᱣᱟ ᱣᱮ, ᱡᱮᱢᱚᱱ ᱯᱨᱚᱴᱮᱥᱴ ᱫᱟᱭ ᱱᱚᱨᱢᱟᱞᱤ, ᱯᱤᱥᱯᱷᱩᱞᱤ, ᱚᱠᱚᱭ ᱯᱟᱛᱛᱟ ᱵᱟᱠᱚ ᱮᱢᱟ᱾ ᱱᱤᱛᱚᱜ ᱜᱮ ᱡᱩᱫᱤ ᱡᱟᱦᱟᱱᱟᱜ ᱢᱚᱵ, ᱡᱟᱦᱟᱸᱭ ᱵᱷᱤᱲ ᱠᱟᱛᱮ ᱠᱚ ᱡᱟᱦᱟᱸ ᱪᱤᱠᱟᱹ ᱠᱮᱭᱟ, ᱧᱮᱞ ᱢᱮ ᱱᱤᱛᱚᱜ ᱜᱮ ᱨᱤᱭᱮᱠᱥᱚᱱ ᱠᱚ ᱮᱢ ᱠᱮᱭᱟ᱾ ᱠᱤᱱᱛᱩ ᱩᱱᱤ ᱤᱱᱰᱤᱭᱟ ᱠᱩᱥᱤᱭᱟᱜ ᱛᱮ ᱛᱮᱦᱮᱧ ᱯᱤᱥᱯᱷᱩᱞᱤ ᱯᱨᱚᱴᱮᱥᱴ ᱫᱟᱭ᱾ So let support him. ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱥᱤᱝᱜᱟᱨ ᱥᱤᱝᱨᱟᱭ ᱥᱚᱨᱮᱱ ᱤᱫᱤ ᱠᱟᱛᱮ, ᱚᱱᱟ ᱥᱟᱶᱛᱮ ᱞᱚᱠᱠᱷᱚᱱ ᱥᱚᱨᱮᱱ ᱤᱫᱤ ᱠᱟᱛᱮ, ᱚᱱᱟ ᱥᱟᱶᱛᱮ ᱨᱚᱵᱤᱱ ᱦᱮᱢᱵᱨᱚᱢ ᱤᱫᱤ ᱠᱟᱛᱮ, ᱚᱱᱟ ᱥᱟᱶᱛᱮ ᱨᱟᱢᱪᱚᱸᱫᱽᱨᱚ ᱥᱚᱨᱮᱱ ᱤᱫᱤ ᱠᱟᱛᱮ᱾ ᱡᱟᱦᱟᱸ ᱞᱮᱠᱟ ᱫᱚ ᱦᱚᱞᱟᱱᱟᱜ ᱵᱷᱤᱰᱤᱭᱳ ᱨᱤᱧ ᱢᱮᱛᱟᱜ ᱵᱚᱱ ᱛᱟᱦᱮᱸᱱᱟ ᱡᱮ ᱱᱤᱛ ᱢᱤᱫ ᱥᱮᱨᱮᱧ ᱠᱚ ᱟᱹᱜᱩ ᱠᱟᱫᱟ, ᱡᱟᱦᱟᱸ ᱫᱚ ᱵᱮᱝᱜᱚᱞᱤ ᱚᱱᱟ ᱥᱟᱶᱛᱮ ᱥᱟᱱᱛᱟᱲᱤ ᱢᱮᱥᱟ ᱠᱟᱛᱮ, ᱢᱮᱱᱠᱷᱟᱱ ᱫᱚ ᱚᱱᱟᱨᱮ ᱵᱚᱸᱜᱟ ᱵᱩᱨᱩ ᱠᱟᱛᱷᱟ ᱦᱚᱸᱠᱚ ᱥᱮᱞᱮᱫ ᱟᱠᱟᱫᱟ, ᱚᱱᱟ ᱥᱟᱶᱛᱮ ᱡᱟᱦᱮᱨ ᱥᱟᱹᱲᱤᱢ ᱫᱟᱞᱚᱵ ᱨᱮᱱᱟᱜ ᱠᱟᱛᱷᱟ ᱠᱚ ᱥᱟᱵ ᱨᱟᱠᱟᱵ ᱟᱠᱟᱫᱟ᱾ ᱛᱚ ᱱᱚᱣᱟ ᱠᱚ ᱤᱫᱤ ᱠᱟᱛᱮ ᱜᱮ ᱟᱭᱢᱟ ᱦᱚᱲ ᱜᱮ ᱵᱮᱥ ᱵᱟᱝ ᱠᱚ ᱵᱩᱡᱷᱟᱹᱣ ᱮᱫᱟ ᱥᱮ ᱠᱟᱹᱴᱤᱡ ᱨᱟᱸᱜᱟᱣ ᱠᱚ ᱵᱩᱡᱷᱟᱹᱣ ᱮᱫᱟ ᱟᱨ ᱚᱱᱟ ᱨᱮᱭᱟᱜ ᱠᱚ ᱯᱨᱚᱴᱮᱥᱴ ᱮᱫᱟ ᱠᱚ᱾ ᱡᱟᱦᱟᱸ ᱞᱮᱠᱟ ᱫᱚ ᱱᱚᱣᱟ ᱠᱚ ᱤᱫᱤ ᱠᱟᱛᱮ ᱜᱮ ᱥᱤᱝᱨᱟᱭ ᱥᱚᱨᱮᱱ ᱦᱚᱸ ᱢᱤᱫ ᱵᱷᱤᱰᱤᱭᱳᱭ ᱟᱹᱜᱩ ᱠᱮᱫᱟ, ᱡᱟᱦᱟᱸ ᱫᱚ ᱵᱷᱚᱭᱮᱥ ᱳᱵᱷᱟᱨ ᱵᱷᱤᱰᱤᱭᱳ, ᱡᱟᱦᱟᱸ ᱨᱮᱫᱚ ᱱᱚᱣᱟᱴᱟᱜ ᱢᱮᱱ ᱦᱚᱪᱚᱭᱮᱫᱟᱭ᱾ ᱠᱮᱰᱵᱮᱨᱤ, ᱠᱳᱠᱟ ᱠᱳᱞᱟ, ᱜᱳᱰᱮᱰᱤ ᱞᱮᱠᱟᱱ ᱟᱭᱢᱟ ᱠᱳᱢᱯᱟᱱᱤ ᱠᱚ ᱵᱷᱮᱜᱟᱨ ᱵᱷᱮᱜᱟᱨ ᱞᱮᱝᱜᱩᱭᱮᱡᱽ ᱨᱮᱱᱟᱜ ᱤᱱᱰᱤᱭᱟᱱ ᱢᱤᱣᱡᱤᱠ ᱨᱮ ᱥᱯᱚᱱᱥᱟᱨᱰ ᱠᱚ ᱮᱢ ᱟᱹᱜᱩᱭᱮᱫᱼᱟ᱾ ᱛᱮᱦᱮᱧᱟᱜ ᱫᱤᱱ ᱨᱮ ᱥᱟᱱᱛᱟᱞᱤ ᱢᱤᱣᱡᱤᱠ ᱤᱱᱰᱟᱥᱴᱨᱤ ᱩᱱᱟᱹᱝ ᱯᱚᱯᱩᱞᱟᱨᱤᱴᱤ ᱧᱟᱢᱮᱫ ᱨᱮᱦᱚᱸᱭ, ᱡᱟᱦᱟᱸᱭ ᱠᱳᱢᱯᱟᱱᱤ ᱥᱟᱱᱛᱟᱞᱤ ᱢᱤᱣᱡᱤᱠ ᱤᱱᱰᱟᱥᱴᱨᱤ ᱨᱮ ᱥᱯᱚᱱᱥᱟᱨᱥᱤᱯ ᱵᱟᱠᱚ ᱮᱢᱮᱫᱼᱟ᱾ ᱛᱚᱵᱮ ᱥᱟᱱᱛᱟᱞᱤ ᱢᱤᱣᱡᱤᱠ ᱟᱨ ᱥᱮᱨᱮᱧ ᱛᱟᱹᱯᱤ ᱞᱮᱠᱟ ᱵᱮᱵᱚᱦᱟᱨ ᱠᱟᱛᱮ ᱮᱴᱟᱜ ᱞᱮᱝᱜᱩᱭᱮᱡᱽ ᱨᱮᱱᱟᱜ ᱥᱮᱨᱮᱧ ᱯᱚᱯᱩᱞᱟᱨ ᱦᱚᱪᱚᱭ ᱨᱮᱱᱟᱜ ᱠᱟᱹᱢᱤ ᱟᱭᱢᱟ ᱠᱳᱢᱯᱟᱱᱤ ᱠᱚ ᱠᱟᱹᱢᱤ ᱠᱟᱱᱟ᱾ ᱱᱚᱣᱟ ᱨᱮ ᱟᱵᱚ ᱠᱩᱥᱤᱜ ᱫᱚ ᱵᱟᱝᱟ, ᱵᱷᱟᱹᱵᱤᱛᱚᱜ ᱨᱮᱱᱟᱜ ᱞᱟᱹᱠᱛᱤ ᱢᱮᱱᱟᱜᱼᱟ᱾ ᱪᱮᱫᱟᱜ ᱥᱮ ᱟᱵᱚᱣᱟᱜ ᱟᱭᱢᱟ ᱢᱤᱣᱡᱤᱠ ᱟᱨ ᱥᱮᱨᱮᱧ ᱟᱵᱚᱣᱟᱜ ᱵᱚᱸᱜᱟ ᱵᱩᱨᱩ, ᱟᱹᱨᱤᱪᱟᱹᱞᱤ, ᱞᱟᱭᱼᱞᱟᱠᱪᱟᱨ ᱥᱟᱶ ᱜᱟᱹᱦᱤᱨ ᱥᱟᱺᱦᱤᱡ ᱡᱚᱲᱟᱣ ᱢᱮᱱᱟᱜᱼᱟ᱾ ᱚᱱᱟ ᱥᱮᱨᱮᱧ ᱟᱨ ᱢᱤᱣᱡᱤᱠ ᱠᱚᱨᱮᱱᱟᱜ ᱯᱷᱤᱞᱤᱝᱥ, ᱢᱟᱱᱮ ᱟᱨ ᱢᱟᱹᱱ ᱢᱚᱦᱚᱛ ᱩᱞᱟᱹᱴ ᱯᱷᱮᱨ ᱨᱮᱱᱟᱜ ᱵᱚᱛᱚᱨ ᱢᱮᱱᱟᱜᱼᱟ᱾ ᱛᱚᱵᱮ ᱠᱩᱥᱤ ᱫᱚ ᱩᱱ ᱡᱚᱦᱚᱜ ᱵᱩᱡᱷᱟᱹᱜᱼᱟ, ᱛᱤᱥᱚᱜ ᱩᱱᱠᱩ ᱠᱳᱢᱯᱟᱱᱤ ᱠᱚ ᱰᱮᱰᱤᱠᱮᱴᱮᱰ ᱟᱛᱮ ᱥᱟᱱᱛᱟᱞᱤ ᱢᱤᱣᱡᱤᱠ ᱞᱟᱹᱜᱤᱫ ᱥᱯᱚᱱᱥᱟᱨᱥᱤᱯ ᱠᱚ ᱮᱢᱟ᱾ ᱱᱚᱣᱟ ᱥᱟᱶᱛᱮ ᱱᱚᱣᱟ ᱠᱚ ᱤᱫᱤ ᱠᱟᱛᱮ ᱜᱮ ᱨᱚᱵᱤᱱ ᱦᱮᱢᱵᱨᱚᱢ ᱦᱚᱸ ᱟᱡᱟᱜ ᱯᱷᱮᱥᱵᱩᱠ ᱨᱮ ᱯᱳᱥᱴ ᱟᱠᱟᱫᱟᱭ, ᱡᱟᱦᱟᱸ ᱨᱮᱫᱚᱭ ᱢᱮᱱᱫᱟᱭ ᱱᱚᱣᱟ ᱥᱮᱨᱮᱧ ᱨᱤᱯᱳᱨᱴ ᱯᱮ᱾ ᱚᱱᱟ ᱥᱟᱶᱛᱮ ᱚᱱᱟ ᱨᱮᱜᱮ ᱞᱚᱠᱠᱷᱚᱱ ᱫᱟᱫᱟ ᱦᱚᱸ ᱢᱤᱫ ᱤᱢᱳᱡᱤ ᱮᱢ ᱟᱠᱟᱫᱟᱭ, ᱡᱟᱦᱟᱸ ᱫᱚ ᱨᱟᱸᱜᱟᱣ ᱨᱮᱱᱟᱜ ᱤᱢᱳᱡᱤ᱾ ᱚᱱᱟ ᱥᱟᱶᱛᱮ ᱡᱟᱦᱟᱸ ᱫᱚ ᱥᱤᱝᱜᱟᱨ ᱨᱟᱢᱪᱚᱸᱫᱽᱨᱚ ᱥᱚᱨᱮᱱ ᱦᱚᱸ ᱢᱤᱫ ᱯᱳᱥᱴ ᱟᱠᱟᱫᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ, ᱡᱟᱦᱟᱸ ᱫᱚ ᱱᱚᱣᱟ ᱥᱮᱨᱮᱧ ᱨᱮᱱᱟᱜ ᱡᱟᱦᱟᱸ ᱛᱷᱟᱢᱵᱱᱮᱞ ᱢᱮᱱᱟᱜᱼᱟ, ᱚᱱᱟ ᱨᱮ ᱠᱟᱴᱟ ᱪᱤᱱᱦᱟᱹ ᱮᱢ ᱟᱠᱟᱫᱟᱭ᱾ ᱚᱱᱟ ᱥᱟᱶᱛᱮ ᱟᱭᱢᱟ ᱠᱟᱛᱷᱟᱭ ᱢᱮᱱ ᱟᱠᱟᱫᱟᱭ᱾ ᱛᱚ ᱡᱟᱦᱟᱸᱭ ᱠᱚ ᱱᱚᱣᱟ ᱯᱩᱨᱟᱹᱴᱟ ᱯᱟᱲᱦᱟᱣ ᱥᱟᱱᱟᱭᱮᱫ ᱵᱚᱱᱟ, ᱥᱮᱱ ᱠᱟᱛᱮ ᱵᱚᱱ ᱯᱟᱲᱦᱟᱣ ᱫᱟᱲᱮᱭᱟᱜᱼᱟ᱾ ᱛᱚ ᱵᱮᱥᱤᱠᱟᱞᱤ ᱱᱚᱣᱟ ᱠᱚ ᱢᱮᱱ ᱦᱚᱪᱚᱭᱮᱫᱟ ᱡᱮ ᱵᱚᱸᱜᱟ ᱥᱮᱨᱮᱧ ᱡᱩᱫᱤ ᱱᱚᱣᱟ ᱞᱮᱠᱟ ᱠᱚ ᱥᱮᱨᱮᱧᱟ ᱥᱮ ᱵᱚᱰᱤ ᱞᱮᱝᱜᱩᱭᱮᱡᱽ ᱱᱚᱝᱠᱟ ᱛᱟᱦᱮᱱ ᱛᱟᱠᱚᱣᱟ ᱟᱨ ᱱᱚᱝᱠᱟ ᱠᱚ ᱥᱮᱨᱮᱧᱟ, ᱮᱱᱠᱷᱟᱱ ᱫᱚ ᱟᱵᱚᱱᱟᱜ ᱡᱟᱦᱟᱸ ᱵᱚᱸᱜᱟ ᱨᱮᱱᱟᱜ ᱢᱟᱹᱱ ᱢᱟᱱᱚᱛ ᱚᱱᱟᱴᱟᱜ ᱠᱚᱢᱚᱜᱼᱟ, ᱱᱚᱝᱠᱟᱱᱟᱜ ᱠᱚ ᱢᱮᱱ ᱦᱚᱪᱚᱭᱮᱫᱟ ᱟᱨ ᱠᱟᱹᱴᱤᱡ ᱨᱟᱸᱜᱟᱣ ᱟᱠᱟᱱᱟ ᱠᱚ ᱱᱚᱣᱟ ᱠᱚ ᱤᱫᱤ ᱠᱟᱛᱮ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱫᱩᱨᱜᱟᱪᱚᱨᱚᱱ ᱦᱟᱸᱥᱫᱟ ᱜᱚᱢᱠᱮ ᱛᱟᱠᱚ ᱤᱫᱤ ᱠᱟᱛᱮ᱾ ᱱᱤᱛ ᱧᱮᱞᱚᱜ ᱠᱟᱱᱟ ᱫᱩᱨᱜᱟᱪᱚᱨᱚᱱ ᱦᱟᱸᱥᱫᱟ ᱜᱚᱢᱠᱮ ᱛᱟᱠᱚ ᱢᱤᱫᱴᱟᱝ ᱚᱞᱪᱤᱠᱤ ᱥᱠᱩᱞ ᱠᱚ ᱵᱮᱱᱟᱣ ᱨᱟᱠᱟᱵ ᱮᱫᱟ᱾ ᱟᱨ ᱡᱟᱦᱟᱸ ᱞᱮᱠᱟ ᱵᱚᱱ ᱵᱟᱲᱟᱭ ᱜᱮᱭᱟ ᱡᱮ ᱚᱞᱪᱤᱠᱤ ᱥᱠᱩᱞ ᱵᱮᱱᱟᱣ ᱨᱟᱠᱟᱵ ᱨᱮ ᱟᱭᱢᱟ ᱦᱚᱲᱟᱜ ᱜᱮ ᱥᱟᱯᱳᱨᱴ ᱛᱟᱦᱮᱱ ᱛᱟᱠᱚᱣᱟ᱾ ᱛᱚ ᱚᱱᱟ ᱠᱚ ᱤᱫᱤ ᱠᱟᱛᱮ ᱜᱮ ᱫᱩᱨᱜᱟᱪᱚᱨᱚᱱ ᱦᱟᱸᱥᱫᱟ ᱜᱚᱢᱠᱮ ᱱᱚᱣᱟᱴᱟᱜ ᱢᱮᱱ ᱦᱚᱪᱚᱭᱮᱫᱟᱭ᱾ ᱥᱟᱱᱟᱢ ᱠᱚᱜᱮ ᱡᱚᱦᱟᱨ, ᱤᱧ ᱫᱩᱨᱜᱟᱹ ᱯᱨᱚᱥᱟᱫᱽ ᱦᱟᱸᱥᱫᱟ᱾ ᱟᱨ ᱱᱤᱛᱚᱜ ᱤᱧ ᱢᱤᱱᱟᱹᱧᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱱᱚᱨᱥᱤᱝᱯᱩᱨ ᱨᱮ᱾ ᱱᱚᱣᱟ ᱟᱵᱚ ᱥᱟᱱᱛᱟᱲᱤ ᱢᱤᱰᱤᱭᱟᱢ ᱥᱠᱩᱞ ᱦᱟᱨᱟ ᱵᱩᱨᱩ ᱟᱨ ᱱᱚᱣᱟ ᱵᱮᱨᱮᱫ ᱞᱟᱹᱜᱤᱫ ᱛᱮ᱾ ᱱᱤᱛᱚᱜ ᱚᱠᱛᱚ ᱦᱩᱭᱩᱜ ᱠᱟᱱᱟ 7 ᱵᱟᱡᱮ᱾ ᱟᱨ ᱱᱚᱰᱮ ᱱᱚᱣᱟ ᱵᱩᱱᱤᱭᱟᱹᱫ ᱞᱟ ᱞᱟᱹᱜᱤᱫ, ᱥᱠᱩᱞ ᱚᱲᱟᱜ ᱵᱮᱱᱟᱣ ᱞᱟᱹᱜᱤᱫ ᱱᱤᱛᱚᱜ ᱱᱚᱰᱮ ᱵᱩᱱᱤᱭᱟᱹᱫ ᱞᱟ ᱦᱩᱭᱩᱜ ᱠᱟᱱᱟ᱾ ᱚᱱᱟ ᱵᱩᱱᱤᱭᱟᱹᱫ ᱚᱱᱟ JCB machine ᱛᱮ ᱞᱟ ᱦᱩᱭᱩᱜ ᱠᱟᱱᱟ᱾ ᱟᱨ ᱱᱚᱝᱠᱟ ᱠᱟᱛᱮᱫ ᱟᱵᱚ ᱵᱟᱵᱚᱱ ᱠᱟᱹᱢᱤ ᱞᱮᱠᱷᱟᱱ ᱱᱚᱣᱟ ᱡᱟᱹᱛᱤ ᱵᱤᱨᱳᱫᱷ ᱠᱟᱹᱢᱤ ᱦᱚᱸ ᱛᱤᱥ ᱦᱚᱸ ᱵᱟᱵᱚᱱ ᱞᱟᱦᱟ ᱫᱟᱲᱮᱭᱟᱜᱼᱟ᱾ ᱚᱱᱟᱛᱮ ᱟᱹᱰᱤᱜᱟᱱ ᱡᱤᱱᱤᱥ ᱠᱚ ᱛᱮᱭᱟᱜ ᱠᱟᱛᱮ ᱱᱟᱜ ᱜᱮ ᱡᱟᱦᱟᱱᱟᱜ ᱠᱟᱹᱢᱤ ᱠᱚ ᱜᱟᱱᱚᱜᱼᱟ᱾ ᱱᱚᱜᱼᱚᱭ ᱱᱤᱛᱚᱜ ᱱᱚᱰᱮ ᱧᱤᱫᱟᱹ ᱦᱚᱸ ᱧᱤᱫᱟᱹ ᱵᱟᱝ ᱵᱟᱛᱟᱣ ᱦᱩᱭᱩᱜ ᱠᱟᱱᱟ᱾ ᱟᱨ ᱚᱱᱠᱟ ᱠᱟᱛᱮ ᱱᱚᱰᱮ ᱵᱩᱱᱤᱭᱟᱹᱫ ᱵᱚᱱ ᱞᱟ ᱦᱚᱪᱚᱭᱟ ᱱᱤᱛᱚᱜ ᱱᱚᱣᱟ JCB ᱛᱮ᱾ ᱟᱨ ᱤᱴᱟᱹ ᱠᱚ ᱵᱟᱹᱞᱤ ᱠᱚ ᱡᱚᱛᱚ ᱟᱬᱜᱚ ᱟᱠᱟᱱᱟ᱾ ᱱᱚᱰᱮ ᱜᱤᱫᱽᱨᱟᱹ ᱠᱚ ᱯᱟᱲᱦᱟᱜ ᱠᱟᱱᱟ, ᱩᱱᱠᱩ ᱠᱚ ᱞᱟᱹᱜᱤᱫ ᱩᱢᱩᱞ ᱡᱟᱭᱜᱟ, ᱩᱱᱠᱩ ᱠᱚ ᱫᱩᱲᱩᱵ ᱴᱷᱟᱶ, ᱛᱤᱸᱜᱩᱱ ᱴᱷᱟᱶ ᱵᱟᱹᱱᱩᱜ ᱛᱮ ᱩᱱᱠᱩ ᱠᱚ ᱞᱟᱹᱜᱤᱫ ᱜᱮ ᱱᱚᱣᱟ ᱟᱥᱲᱟ ᱵᱮᱱᱟᱣ ᱨᱟᱠᱟᱵ ᱦᱩᱭᱩᱜ ᱠᱟᱱᱟ᱾ ᱟᱯᱮ ᱥᱟᱱᱟᱢ ᱠᱚᱴᱷᱮᱱ ᱤᱧᱟᱹᱜ ᱱᱮᱦᱚᱨ, ᱱᱚᱣᱟ ᱵᱤᱨᱫᱟᱹᱜᱟᱲ ᱵᱮᱨᱮᱫ ᱞᱟᱹᱜᱤᱫ ᱛᱮ ᱥᱟᱱᱟᱢ ᱠᱚᱣᱟᱜ ᱜᱚᱲᱚ ᱜᱮ ᱢᱮᱱᱟᱜᱼᱟ ᱟᱨ ᱛᱟᱦᱮᱱ ᱢᱟ᱾ ᱛᱚᱵᱮ ᱱᱟᱠᱮ ᱢᱤᱫᱴᱟᱝ ᱵᱩᱱᱤᱭᱟᱹᱫ ᱠᱷᱚᱱ ᱞᱟᱯᱷᱟᱝ ᱥᱮᱪᱮᱫ ᱫᱷᱟᱹᱨᱤᱡ ᱵᱚᱱ ᱞᱟᱦᱟ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱨᱚᱛᱷᱤᱱ ᱠᱤᱥᱠᱩ, ᱚᱱᱟ ᱥᱟᱶᱛᱮ ᱡᱚᱱᱤ ᱦᱮᱢᱵᱨᱚᱢ ᱤᱫᱤ ᱠᱟᱛᱮ᱾ ᱡᱟᱦᱟᱸ ᱞᱮᱠᱟ ᱫᱚᱵᱚᱱ ᱵᱟᱲᱟᱭ ᱜᱮᱭᱟ ᱡᱮ ᱦᱳᱞᱤ ᱯᱩᱨᱱᱤᱢᱟ ᱠᱚ ᱤᱫᱤ ᱠᱟᱛᱮ ᱥᱮ ᱦᱳᱞᱤ ᱤᱫᱤ ᱠᱟᱛᱮ ᱞᱚᱠᱷᱚᱱ ᱫᱟᱫᱟ ᱢᱤᱫ ᱤᱱᱴᱟᱨᱵᱷᱤᱭᱩ ᱛᱟᱭ ᱩᱰᱩᱝ ᱠᱟᱱᱟ, ᱡᱟᱦᱟᱸ ᱫᱚ SNB live YouTube channel ᱨᱮ᱾ ᱟᱨ ᱚᱱᱟ ᱨᱮᱱᱟᱜ ᱵᱷᱤᱰᱤᱭᱳ ᱠᱞᱤᱯ ᱜᱮ ᱱᱤᱛ ᱥᱳᱥᱟᱞ ᱢᱤᱰᱤᱭᱟ ᱨᱮ ᱫᱚᱢᱮ ᱡᱟᱹᱥᱛᱤ ᱠᱚ ᱵᱷᱟᱭᱨᱟᱞ ᱮᱫᱟ᱾ ᱟᱨ ᱚᱱᱟ ᱨᱮᱭᱟᱜ ᱠᱚᱢᱮᱱᱴ ᱵᱚᱠᱥ ᱨᱮᱜᱮ ᱢᱤᱫ ᱤᱢᱮᱡᱽ ᱠᱚ ᱵᱷᱟᱭᱨᱟᱞ ᱮᱫᱟ, ᱡᱟᱦᱟᱸ ᱫᱚ ᱨᱚᱛᱷᱤᱱ ᱠᱤᱥᱠᱩᱣᱟᱜ, ᱡᱟᱦᱟᱸ ᱫᱚ ᱟᱭᱢᱟ ᱦᱚᱲ ᱜᱮᱵᱚᱱ ᱴᱷᱤᱠᱟᱹᱭᱟ ᱨᱚᱛᱷᱤᱱ ᱠᱤᱥᱠᱩ, ᱪᱮᱫᱟᱜ ᱥᱮ ᱠᱤᱪᱷᱩ ᱫᱤᱱ ᱞᱟᱦᱟ ᱨᱮᱜᱮ ᱱᱩᱭᱟᱜ ᱥᱮᱨᱮᱧ ᱢᱤᱫᱴᱟᱝ ᱫᱚᱢᱮ ᱡᱟᱹᱥᱛᱤ ᱜᱮ ᱵᱷᱟᱭᱨᱟᱞ ᱞᱮᱱ ᱛᱟᱭᱟ, ᱡᱟᱦᱟᱸ ᱫᱚ ᱠᱚᱦᱰᱟ ᱧᱩᱛᱩᱢ ᱛᱮ᱾ ᱟᱨ ᱚᱱᱟ ᱠᱚᱦᱰᱟ ᱧᱩᱛᱩᱢ ᱛᱮ ᱫᱚᱢᱮ ᱵᱷᱟᱭᱨᱟᱞ ᱠᱷᱟᱹᱛᱤᱨ ᱱᱩᱭ ᱫᱚ ᱫᱚᱢᱮ ᱛᱮᱜᱮ ᱯᱚᱯᱩᱞᱟᱨ ᱜᱮᱭᱟᱭ᱾ ᱟᱨ ᱱᱤᱛ ᱧᱮᱞᱚᱜ ᱠᱟᱱᱟ ᱩᱱᱤᱭᱟᱜ ᱪᱤᱛᱟᱹᱨ ᱜᱮ ᱫᱚᱢᱮ ᱠᱚ ᱵᱷᱟᱭᱨᱟᱞ ᱮᱫᱟ, ᱪᱮᱫᱟᱜ ᱥᱮ ᱩᱱᱤ ᱦᱳᱞᱤ ᱯᱩᱨᱱᱤᱢᱟᱭ ᱢᱟᱱᱟᱣ ᱟᱠᱟᱫᱟᱭ ᱟᱨ ᱥᱳᱥᱟᱞ ᱢᱤᱰᱤᱭᱟ ᱨᱮ ᱟᱲᱟᱜ ᱟᱠᱟᱫᱟᱭ᱾ ᱚᱱᱟ ᱤᱢᱮᱡᱽ ᱱᱤᱛ ᱫᱚᱢᱮ ᱡᱟᱹᱥᱛᱤ ᱜᱮᱠᱚ ᱵᱷᱟᱭᱨᱟᱞ ᱮᱫᱟ᱾ ᱱᱚᱣᱟ ᱥᱟᱶᱛᱮ ᱡᱟᱦᱟᱸ ᱫᱚ ᱡᱚᱱᱤ ᱦᱮᱢᱵᱨᱚᱢ, ᱡᱟᱦᱟᱸ ᱫᱚ ᱦᱟᱸᱜ ᱥᱟᱱᱛᱟᱲ ᱨᱤᱱᱤᱡ ᱮᱠᱴᱟᱨ ᱮ ᱢᱮᱱᱚᱜ ᱠᱟᱱᱟᱭ ᱥᱮ ᱮᱠᱴᱟᱨ ᱠᱟᱱᱟᱭ ᱠᱚ ᱞᱟᱹᱭ ᱫᱟᱠᱚ, ᱩᱱᱤᱭᱟᱜ ᱦᱚᱸ ᱢᱤᱫᱴᱟᱝ ᱵᱷᱤᱰᱤᱭᱳ ᱛᱟᱭ ᱫᱚᱢᱮ ᱡᱟᱹᱥᱛᱤ ᱠᱚ ᱵᱷᱟᱭᱨᱟᱞ ᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ हैप्पी होली, प्री होली हम लोग का हो गया है। GT ᱢᱤᱫᱴᱮᱡ ᱠᱩᱲᱤ ᱦᱮᱡ ᱮᱱᱟ, ᱡᱚᱛᱚ ᱦᱚᱲᱮ ᱞᱟᱜᱟᱣ ᱞᱮᱭᱟ, ᱡᱚᱛᱚ ᱦᱚᱲ ᱜᱮ ᱵᱟᱞᱮ ᱢᱟᱱᱟ ᱫᱟ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ ᱠᱟᱱᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱮᱸ, ᱡᱟᱦᱟᱸᱭ ᱠᱚ Santali YouTube community and other social media platform ᱨᱮᱱᱟᱜ ᱱᱤᱭᱩᱡᱽ ᱡᱚᱛᱚ ᱠᱷᱚᱱᱟᱜ ᱞᱟᱦᱟᱨᱮ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾